ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱛᱮᱦᱮᱧ ᱫᱚᱵᱚᱱ ᱧᱮᱞ ᱜᱚᱫ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱥᱪᱤᱢ ᱵᱚᱝᱜᱚ ᱯᱚᱱᱚᱛ ᱯᱟᱨᱟᱱᱤᱠ ᱰᱚᱠᱴᱚᱨ ᱮᱢ ᱥᱚᱨᱮᱱ ᱛᱤᱥᱛᱟ ᱱᱟᱹᱭ ᱨᱮᱭᱟᱜ ᱫᱟᱜ ᱚᱠᱟ ᱞᱮᱠᱟᱭ ᱧᱮᱞ ᱜᱚᱫ ᱠᱮᱫᱟᱭ, ᱚᱱᱟᱜᱮ ᱩᱫᱩᱜ ᱟᱵᱚᱱ ᱠᱟᱱᱟᱭ᱾ ᱫᱮᱞᱟ ᱛᱟᱦᱚᱞᱮ ᱚᱱᱟ ᱜᱮᱵᱚᱱ ᱧᱮᱞ ᱜᱚᱫ ᱞᱟᱹᱜᱤᱫ᱾ ᱟᱪᱪᱷᱟ, ᱱᱚᱣᱟ ᱫᱚ ᱞᱳᱦᱤᱛ, ᱢᱟᱱᱮ ᱥᱚᱵᱩᱡ ᱫᱟᱜ ᱧᱮᱞ ᱧᱟᱢᱚᱜ ᱠᱟᱱᱟ ᱱᱚᱣᱟ ᱵᱩᱨᱩ ᱫᱚ᱾ ᱱᱚᱣᱟ ᱫᱚ ᱡᱟᱦᱟᱸ ᱥᱤᱠᱤᱢ ᱨᱮᱱᱟᱜ ᱢᱤᱫᱴᱟᱝ ᱵᱩᱨᱩ ᱧᱮᱞ ᱴᱷᱚᱠ ᱠᱚ ᱦᱮᱡ ᱠᱟᱛᱮ ᱱᱤᱛᱚᱜ ᱞᱟᱪᱚᱝ ᱥᱮᱫ ᱞᱮ ᱪᱟᱞᱟᱜ ᱠᱟᱱᱟ᱾ ᱞᱟᱪᱚᱝ ᱞᱟᱦᱟᱨᱮ ᱱᱚᱣᱟ ᱫᱚ ᱢᱤᱫᱴᱟᱝ ᱫᱟᱜ ᱤᱧ ᱩᱫᱩᱜ ᱤᱧ ᱫᱮᱠᱷᱟᱣᱟᱭ ᱠᱟᱱᱟ᱾ ᱫᱟᱜ ᱟᱹᱞᱤᱡ ᱠᱮᱢᱮᱨᱟᱢᱮᱱ, ᱫᱟᱜ ᱠᱟᱹᱴᱤᱡ ᱩᱫᱩᱜ ᱢᱮ, ᱚᱱᱟ ᱞᱤᱞ ᱫᱟᱜ, ᱱᱚᱣᱟ ᱞᱤᱞ ᱫᱟᱜ ᱮᱠᱫᱚᱢ ᱥᱚᱵᱩᱡ ᱫᱟᱜ ᱠᱟᱱᱟ, ᱥᱚᱵᱩᱡ ᱫᱟᱜ, ᱮᱠᱫᱚᱢ ᱯᱩᱨᱟᱹ ᱥᱚᱵᱩᱡ ᱫᱟᱜ᱾ ᱱᱚᱣᱟ ᱥᱚᱵᱩᱡ ᱫᱟᱜ ᱱᱚᱰᱮ ᱠᱷᱚᱡ ᱫᱚ ᱞᱤᱸᱜᱤᱜ ᱠᱟᱱᱟ, ᱜᱚᱴᱟ ᱥᱚᱵᱩᱡ ᱫᱟᱜ, ᱟᱹᱰᱤ ᱢᱚᱡᱽ ᱜᱮ ᱧᱮᱞᱚᱜ ᱠᱟᱱᱟ᱾ ᱱᱚᱣᱟ ᱠᱚᱫᱚ ᱵᱩᱨᱩ ᱧᱮᱞᱚᱜ ᱠᱟᱱᱟ ᱱᱚᱣᱟ ᱠᱚ᱾ ᱢᱟ ᱮᱱᱠᱷᱟᱱ ᱟᱫᱚ ᱱᱚᱰᱮ ᱠᱷᱚᱡ ᱜᱮ ᱠᱟᱹᱴᱤᱡ ᱞᱮ ᱡᱤᱨᱟᱹᱣ ᱵᱟᱲᱟ ᱠᱟᱛᱮ ᱞᱮ ᱪᱟᱞᱟᱜ ᱠᱟᱱᱟ᱾ ᱟᱫᱚ ᱱᱚᱰᱮ ᱠᱷᱚᱡ ᱜᱮ ᱱᱚᱝᱠᱟ ᱥᱚᱵᱩᱡ ᱫᱟᱜ, ᱟᱵᱚ ᱥᱮᱫ ᱫᱚ ᱡᱮᱢᱚᱱ ᱫᱤᱥᱚᱢ ᱥᱮᱫ, ᱢᱟᱱᱮ ᱵᱷᱟᱨᱚᱛ ᱨᱮᱱᱟᱜ ᱚᱱᱟ ᱯᱚᱪᱷᱤᱢ ᱵᱟᱝᱞᱟ ᱥᱮᱫ ᱫᱚ ᱡᱮᱢᱚᱱ ᱥᱟᱫᱟ ᱫᱟᱜ ᱩᱰᱩᱠᱚᱜᱼᱟ, ᱱᱚᱰᱮ ᱫᱚ ᱥᱩᱫᱷᱩ ᱞᱤᱞ ᱫᱟᱜ ᱜᱮ᱾ ᱢᱟ ᱮᱱᱠᱷᱟᱱ ᱥᱟᱱᱟᱢ ᱠᱚ ᱯᱷᱚᱞᱳᱣᱟᱨ ᱠᱚ ᱟᱵᱚ ᱧᱮᱞ ᱛᱟᱵᱚᱱ ᱯᱮ ᱯᱟᱨᱜᱟᱱᱟ ᱟᱲᱟᱝ ᱪᱮᱱᱮᱞ ᱠᱷᱚᱱ᱾ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱨᱜᱟᱱᱟ ᱟᱲᱟᱝ ᱟᱞᱮᱭᱟᱜ ᱪᱮᱱᱮᱞ ᱠᱷᱚᱱᱟᱜ ᱱᱚᱣᱟ ᱪᱤᱛᱟᱹᱨ ᱞᱮ ᱩᱫᱩᱜ ᱟᱯᱮ ᱠᱟᱱᱟ᱾ ᱢᱟ ᱮᱱᱠᱷᱟᱱ ᱥᱟᱱᱟᱢ ᱯᱮ ᱧᱮᱞ ᱛᱟᱯᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱢᱟ ᱡᱚᱦᱟᱨ ᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾